ᱥᱮᱭ ᱪᱚᱥᱢᱟᱴᱟ ᱜᱮᱧ ᱡᱚᱢᱟ᱾ ᱜᱚᱴᱟ ᱫᱩᱱᱤᱭᱟᱹ ᱠᱷᱩᱡᱞᱟᱹᱣ ᱵᱟᱝ ᱦᱩᱭᱱᱟ᱾ ᱰᱷᱟᱠᱮᱫ ᱱᱟ᱾ ᱢᱟ ᱥᱮ ᱰᱟᱠᱛᱟᱨ ᱠᱩᱲᱤ, ᱦᱟᱭ ᱨᱮ᱾ ᱴᱤᱠᱤᱴ ᱠᱟᱴᱟᱣ ᱦᱩᱭᱩᱜᱼᱟ ᱥᱮ ᱪᱮᱫ? ᱦᱚᱞᱟ ᱢᱟᱦᱫᱮᱨ ᱨᱮ ᱦᱮᱡ ᱡᱚᱨᱟ ᱵᱟᱞᱟ ᱪᱮᱫ ᱛᱮ ᱰᱟᱠᱛᱚᱨ ᱜᱮ ᱵᱟᱝ? ᱵᱷᱟᱲᱟ ᱛᱮᱞᱮ ᱛᱟᱦᱮᱸ ᱠᱟᱱᱟ ᱚᱱᱛᱮ ᱨᱮ᱾ ᱵᱟᱧᱪᱟᱣ ᱫᱟᱲᱮᱭᱟᱜᱼᱟ ᱥᱮ ᱵᱟᱞᱮ ᱵᱟᱧᱪᱟᱣ ᱫᱟᱲᱮᱭᱟᱜᱼᱟ? ᱟᱢ ᱫᱚ ᱢᱚᱡᱽ ᱜᱮᱢ ᱪᱮᱫᱟ ᱵᱟᱹᱵᱩ᱾ ᱞᱟᱸᱜᱟ ᱪᱟᱵᱟ ᱠᱤᱫᱤᱧ᱾ ᱟᱹᱰᱤ ᱢᱚᱡᱽ ᱤᱧ ᱟᱹᱭᱠᱟᱹᱣ ᱫᱟ᱾ ᱰᱟᱠᱛᱚᱨ ᱜᱮ ᱚᱠᱟᱭᱮᱱᱟ? ᱢᱟ ᱮᱱᱛᱮ ᱧᱟᱢ ᱟᱹᱜᱩᱭ ᱯᱮ᱾ ᱵᱤᱨᱤᱫ ᱜᱮ ᱵᱟᱭ ᱵᱤᱨᱤᱫ ᱟᱠᱟᱱ ᱰᱟᱠᱛᱚᱨ᱾ ᱰᱟᱠᱛᱚᱨ ᱦᱚᱸ᱾ ᱤᱭᱟᱹ ᱫᱚ ᱚᱠᱟᱨᱮ ᱱᱚᱰᱮ ᱫᱚ ᱦᱟᱝ? ᱮᱴᱟᱜ ᱫᱤᱥᱚᱢ ᱫᱚ ᱰᱟᱠᱛᱚᱨ ᱵᱟᱞᱮ ᱢᱟ ᱯᱷᱟᱸᱫᱟᱭᱮᱫᱟ, ᱢᱟ ᱦᱮᱡ ᱜᱚᱫᱚᱜ ᱯᱮ ᱮᱱᱛᱮ᱾ ᱦᱮᱞᱳ᱾ ᱦᱮᱞᱳ᱾ ᱳᱭ, ᱟᱵᱚᱧ ᱵᱩᱡᱷᱟᱹᱣ ᱠᱮᱫᱮᱭᱟ᱾ ᱵᱟᱝᱞᱟ ᱰᱚᱠᱴᱚᱨ ᱢᱮᱱᱟᱜ ᱜᱮᱭᱟ᱾ ᱦᱮᱡ ᱜᱚᱫᱚᱜ ᱚᱸᱰᱮ ᱞᱟᱸᱜᱟᱭᱮᱱᱟ ᱥᱮ᱾ ᱦᱮᱸᱫᱟᱭ᱾ ᱦᱮᱸᱫᱟᱭ᱾ ᱵᱟᱝ, ᱱᱩᱭ ᱦᱚᱸ ᱵᱟᱠᱷᱟᱡ ᱪᱟᱵᱟᱭᱮᱱᱟ᱾ ᱞᱟᱸᱜᱟᱭᱮᱱᱟ, ᱞᱟᱸᱜᱟᱭᱮᱱᱟ, ᱞᱟᱸᱜᱟ ᱪᱟᱵᱟ ᱵᱟᱠᱚ ᱵᱟᱵᱲᱮ, ᱚᱠᱚᱭ ᱠᱟᱱᱟ ᱥᱮ? ᱚᱱᱟ ᱢᱟᱹᱭ, ᱚᱠᱟ ᱥᱮᱫ ᱪᱟᱞᱟᱣ ᱮᱱᱟ? ᱢᱟᱹᱭ ᱫᱚ ᱚᱠᱟᱭ? ᱢᱟᱹᱭ ᱵᱟᱹᱧ ᱧᱮᱞ ᱧᱟᱢ ᱠᱟᱱᱟ᱾ ᱩᱱᱤ ᱫᱚ ᱩᱢᱩᱞ ᱠᱟᱫᱮᱭᱟ, ᱩᱱᱤ ᱫᱚ ᱞᱟᱸᱜᱟᱣ ᱠᱟᱱᱟ᱾ ᱩᱱᱤ ᱥᱟᱹᱨᱤ, ᱩᱱᱤ ᱫᱚ ᱡᱤᱭᱟᱹᱲ ᱧᱚᱜ ᱮᱱᱟ᱾ ᱢᱟ ᱩᱥᱟᱹᱨᱟ ᱜᱚᱫ ᱯᱮ, ᱡᱤᱣᱤ ᱪᱟᱞᱟᱜ ᱠᱟᱱ ᱛᱟᱭᱟ ᱥᱮ ᱪᱮᱫ ᱟᱨᱦᱚᱸ? ᱰᱟᱠᱛᱟᱨ, ᱵᱟᱧᱪᱟᱣ ᱰᱟᱠᱛᱟᱨ᱾ ᱦᱮᱸ, ᱵᱟᱧᱪᱟᱣ ᱛᱟᱢ᱾ ᱰᱟᱠᱛᱚᱨ ᱦᱮᱡ ᱮᱱᱟ, ᱞᱟᱹᱴᱩ ᱰᱟᱠᱛᱚᱨ᱾ ᱦᱮᱡ ᱮᱱᱟᱭ᱾ ᱢᱟᱥᱮ ᱦᱟᱱᱮ ᱢᱟᱭᱟ ᱠᱚ ᱦᱟᱱᱮ ᱵᱟᱝ ᱡᱚᱨᱚᱜᱼᱟ, ᱨᱤᱵᱤ ᱛᱟᱯᱮ ᱯᱮ ᱵᱚᱨᱚᱝ ᱵᱟᱝ ᱡᱚᱨᱚᱜᱼᱟ᱾ ᱵᱤᱞᱤ ᱟᱠᱟᱱ ᱛᱟᱭᱟ, ᱦᱟᱺᱰᱤ ᱥᱚ ᱠᱟᱱᱟ᱾ ᱩᱱᱤᱴᱟᱜ ᱤᱭᱟᱹ ᱫᱚ ᱚᱱᱛᱮ ᱜᱤᱛᱤᱡ ᱡᱤᱨᱟᱹᱣ ᱟᱠᱟᱱ ᱛᱟᱦᱮᱱᱟᱭ, ᱦᱮᱸ? ᱩᱱᱤ ᱫᱚ ᱛᱤᱸᱜᱩ ᱛᱤᱸᱜᱩ ᱛᱮ ᱛᱤᱱᱟᱹᱜ ᱵᱟᱭ ᱞᱟᱸᱜᱟ ᱪᱟᱵᱟᱭᱮᱱᱟ? ᱟᱭᱢᱟ ᱫᱤᱱ ᱨᱮ ᱨᱩᱜᱤ ᱠᱟᱱᱟᱭ ᱱᱩᱭ ᱫᱚ᱾ ᱟᱭᱢᱟ ᱫᱤᱱ ᱠᱷᱚᱱ ᱜᱮ ᱨᱩᱜᱤ ᱠᱟᱱ ᱛᱟᱞᱮᱭᱟ᱾ ᱦᱮᱸ, ᱚᱱᱮ ᱡᱮ ᱵᱤᱞᱤ ᱠᱟᱱ ᱛᱟᱭ᱾ ᱵᱤᱞᱤ ᱠᱟᱱ ᱛᱟᱭ᱾ ᱦᱮᱸ᱾ ᱵᱤᱞᱤ ᱠᱟᱱ ᱛᱟᱭ ᱚᱱᱮ᱾ ᱵᱤᱞᱤ ᱠᱟᱱ ᱛᱟᱭ᱾ ᱱᱮᱯᱟᱞ ᱨᱮᱭ ᱛᱟᱦᱮᱸ ᱠᱟᱱᱟ ᱛᱚ, ᱚᱱᱟ ᱦᱮᱸ᱾ ᱵᱚᱝᱜᱟᱞ ᱫᱤᱥᱚᱢ ᱛᱮᱞᱮ ᱟᱹᱜᱩ ᱠᱟᱫᱮᱭᱟ ᱞᱮ᱾ ᱫᱟᱜ ᱵᱷᱚᱨᱟ ᱵᱷᱚᱨᱟ᱾ ᱵᱚᱸᱜᱟ ᱥᱮ ᱵᱚᱸᱜᱟ᱾ ᱵᱚᱝᱜᱟᱞ ᱛᱮᱞᱮ ᱟᱹᱜᱩ ᱠᱟᱫᱮᱭᱟ ᱞᱮ᱾ ᱥᱩᱱᱩᱢ ᱠᱚ ᱵᱟᱝ ᱴᱷᱤᱠᱚᱜ ᱠᱟᱱᱟ᱾ ᱫᱟᱜ ᱧᱩᱭ ᱫᱟᱜ᱾ ᱵᱚᱦᱚᱜ ᱫᱚᱞᱮ ᱚᱯᱟᱨᱮᱥᱚᱱ ᱦᱚᱪᱚ ᱠᱟᱫᱮᱭᱟ᱾ ᱵᱟᱝ᱾ ᱨᱟᱢ ᱵᱷᱟᱭ᱾ ᱡᱚᱨᱚᱜ ᱠᱟᱱ ᱛᱟᱢᱟ ᱵᱤᱲᱤ᱾ ᱢᱟᱥᱮ ᱠᱩᱞᱤᱭᱮᱢ ᱥᱮ, ᱪᱮᱫ ᱞᱮᱠᱟ ᱡᱟᱦᱟᱸ ᱛᱤᱨᱮ ᱥᱮ ᱵᱟᱝ ᱮᱱᱛᱮ? ᱡᱟᱸᱜᱟ ᱟᱨ ᱢᱮᱫ ᱨᱮᱭᱟᱜ ᱥᱚᱢᱚᱥᱥᱟ ᱛᱟᱭ ᱢᱮᱱᱟᱜᱼᱟ᱾ ᱞᱟᱡ ᱦᱟᱹᱥᱩᱭ ᱜᱮᱭᱟ, ᱩᱱᱤ ᱞᱮ ᱪᱮᱠ ᱧᱚᱜ ᱠᱟᱛᱮ᱾ ᱢᱟᱞᱟ ᱵᱟᱸᱫᱤ ᱠᱟᱭ ᱛᱟᱵᱚᱱ ᱢᱮ᱾ ᱤᱧ ᱵᱟᱵᱟᱭ ᱛᱩᱞᱟᱹ ᱥᱟᱢᱵᱲᱟᱣ ᱠᱟᱱ ᱜᱮᱭᱟ᱾ ᱥᱟᱵᱮ ᱢᱮ ᱚᱱᱛᱮ, ᱥᱟᱵᱮ ᱢᱮ ᱚᱱᱛᱮ, ᱵᱷᱤᱸᱫᱟᱹᱲᱚᱜᱼᱟᱭ᱾ ᱵᱷᱤᱸᱫᱟᱹᱲᱚᱜᱼᱟᱭ᱾ ᱵᱷᱤᱸᱫᱟᱹᱲᱚᱜᱼᱟᱭ, ᱚᱱᱛᱮ ᱥᱟᱵᱮ ᱢᱮ ᱟᱢ ᱫᱚ᱾ ᱪᱮᱫ ᱞᱮᱠᱟ ᱛᱤᱧᱟᱹ? ᱛᱤᱱᱟᱹᱜ ᱮ ᱛᱚᱞ ᱫᱟᱲᱮᱭᱟᱹᱧ ᱠᱟᱱᱟ? ᱠᱷᱚᱵᱚᱨ ᱠᱟᱭ ᱯᱮ ᱟᱯᱮ ᱦᱚᱸ ᱚᱱᱛᱮ᱾ ᱠᱷᱚᱵᱚᱨ ᱠᱟᱭ ᱯᱮ᱾ ᱟᱯᱮ ᱵᱟᱯᱮ ᱧᱮᱞ ᱧᱟᱢᱮᱫ ᱠᱟᱱᱟ᱾ ᱟᱲᱟᱜ ᱜᱤᱰᱤ ᱠᱟᱫᱮᱭᱟ᱾ ᱟᱲᱟᱜ ᱜᱤᱰᱤ ᱠᱟᱱᱟ᱾ ᱛᱟᱭᱱᱚᱢ ᱥᱮᱫ ᱠᱚ ᱥᱟᱵ ᱠᱟᱭ ᱢᱮ, ᱵᱷᱤᱸᱫᱟᱹᱲᱚᱜᱼᱟᱭ᱾ ᱥᱟᱵ ᱠᱟᱭ ᱢᱮ ᱟᱢ ᱫᱚ᱾ ᱰᱟᱠᱛᱟᱨ ᱴᱷᱮᱱ ᱨᱮᱫᱚ ᱛᱟᱹᱵᱤᱡ ᱫᱚ ᱨᱟᱲᱟ ᱠᱟᱛᱟᱭ ᱯᱮ᱾ ᱪᱮᱫ ᱞᱮᱠᱟ? ᱟᱨ ᱢᱤᱫᱴᱮᱱ ᱨᱩᱜᱤ ᱢᱮ᱾ ᱟᱨ ᱢᱤᱫᱴᱮᱱ ᱨᱩᱜᱤ ᱢᱮ, ᱦᱮᱸ᱾ ᱥᱩᱭ ᱠᱟᱱᱟ ᱠᱚ᱾ ᱛᱷᱚᱲᱟ ᱠᱷᱚᱡ ᱡᱟᱛᱟᱭ ᱫᱟᱹᱲᱟ᱾ ᱥᱤᱛᱩᱝ᱾ ᱢᱤᱫ ᱫᱚᱢ ᱢᱟ ᱯᱟᱹᱴᱤ ᱠᱟᱫᱮᱭᱟ᱾ ᱟᱨ ᱡᱟᱦᱟᱸ ᱡᱟᱦᱟᱸ ᱯᱟᱹᱴᱤᱭᱟ᱾ ᱮ ᱵᱟᱹᱵᱩ, ᱚᱱᱟ ᱥᱚᱱᱟ ᱨᱮᱭᱟᱜ ᱢᱟᱞᱟ ᱴᱷᱤᱠ ᱜᱮᱭᱟ᱾ ᱦᱟᱹᱥᱩᱭᱮᱫᱮᱭᱟ ᱮᱱᱛᱮ, ᱟᱲᱟᱜ ᱠᱟᱭ ᱢᱮ᱾ ᱟᱲᱟᱜ ᱠᱟᱹᱫᱤᱧ ᱢᱮ ᱰᱟᱠᱛᱟᱨ, ᱦᱟᱭᱨᱮ ᱵᱟᱯ ᱨᱮ᱾ ᱦᱟᱭᱨᱮ, ᱦᱟᱭᱨᱮ, ᱰᱟᱠᱛᱟᱨ ᱢᱟ᱾ ᱵᱟᱹᱭ ᱵᱟᱹᱭ ᱟᱜᱮ᱾ ᱞᱟᱸᱜᱟᱭ ᱠᱟᱹᱱᱟᱹᱧ᱾ ᱱᱩᱭ ᱰᱟᱠᱛᱚᱨ ᱫᱚ ᱢᱟᱥᱮ, ᱢᱟᱥᱮ᱾ ᱤᱥ, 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 ᱤᱥ᱾ ᱢᱟ, ᱪᱮᱫ ᱠᱚ ᱢᱮᱱᱟ? ᱦᱟᱥᱯᱟᱛᱟᱞ ᱨᱟᱹᱯᱩᱫᱚᱜᱼᱟ᱾ ᱦᱤᱡᱩᱜ ᱠᱟᱱᱟ, ᱦᱤᱡᱩᱜ ᱠᱟᱱᱟ᱾ ᱚᱱᱟ ᱞᱚᱦᱚᱫᱚᱜ ᱠᱟᱱᱟ᱾ ᱫᱟᱜ ᱯᱚᱪᱚᱨᱚᱜ ᱠᱟᱱᱟ᱾ ᱢᱚᱦᱚᱨ ᱫᱚ ᱵᱟᱝ ᱞᱟᱜᱟᱜᱼᱟ ᱵᱚᱞᱮ᱾ ᱧᱮᱞ ᱢᱮ, ᱜᱤᱨᱟᱹ ᱠᱚ ᱛᱷᱤᱨ ᱮᱱ ᱛᱟᱭᱟ᱾ ᱛᱩᱫ ᱪᱟᱵᱟ ᱠᱮᱫ᱾ ᱯᱤᱪᱚᱨ ᱯᱟᱪᱚᱨ ᱩᱰᱩᱠᱮᱱ᱾ ᱪᱟᱵᱟᱭᱮᱱᱟ ᱥᱮ ᱵᱟᱝ ᱵᱤᱞᱤ? ᱚᱸᱰᱮ ᱧᱮᱞ ᱧᱚᱜ᱾ ᱪᱟᱵᱟ ᱟᱠᱟᱱᱟ᱾ ᱢᱟ ᱟᱨᱚ ᱧᱟᱢ ᱞᱮᱠᱷᱟᱱ ᱚᱠᱟᱨᱮ ᱰᱟᱠᱛᱚᱨᱮ ᱧᱟᱢᱮᱭᱟ? ᱟᱢ ᱚᱠᱟᱨᱮ ᱵᱟᱥᱟᱭ ᱥᱟᱨᱟᱭᱟ, ᱚᱠᱟᱛᱮ ᱪᱟᱞᱟᱜᱼᱟ ᱱᱩᱭ? ᱟᱫᱚ ᱛᱤᱸᱜᱩ ᱟᱥᱮ ᱱᱤᱛᱚᱜ ᱫᱚ? ᱢᱤᱫ ᱜᱷᱟᱹᱲᱤ ᱫᱚ ᱵᱟᱝ ᱛᱤᱸᱜᱩᱜᱼᱟ᱾ ᱦᱟᱹᱥᱩ ᱯᱟᱥᱮ ᱵᱟᱝ ᱛᱷᱤᱨ ᱠᱟᱱ ᱛᱟᱭᱟ᱾ ᱟᱨᱚ ᱯᱮ ᱟᱹᱜᱩᱭᱟ᱾ ᱦᱟᱱᱟ ᱛᱮ, ᱦᱟᱱᱟ ᱛᱮ ᱞᱟᱛᱟᱨ ᱢᱮ, ᱞᱟᱛᱟᱨ᱾ ᱢᱟᱭᱟ ᱪᱤᱠᱟ? ᱰᱷᱮᱨ ᱱᱟ᱾ ᱦᱟᱸ, ᱚᱱᱛᱮ ᱠᱟ, ᱚᱱᱟ ᱤᱧ ᱱᱟᱞᱟ ᱥᱮᱫ᱾ ᱵᱚᱱᱫᱚ ᱠᱮᱫᱟ᱾ ᱵᱚᱱᱫᱚ ᱠᱮᱫᱟ ᱠᱚ᱾ ᱵᱚᱱᱫᱚ ᱠᱮᱫᱟ ᱠᱚ᱾